ᱥᱟᱫᱷᱩ ᱢᱟᱨᱟᱱᱰᱤ ᱢᱤᱫᱴᱮᱡ ᱵᱷᱤᱰᱤᱭᱳ ᱠᱷᱚᱱ 6 ᱞᱟᱠᱷ ᱴᱟᱠᱟᱭ ᱠᱟᱹᱢᱤ ᱠᱮᱫᱟ᱾ ᱡᱚᱦᱟᱨ ᱜᱮ ᱥᱟᱱᱟᱢ ᱜᱟᱛᱮ ᱠᱚ, ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱟᱨ ᱛᱤᱦᱤᱧᱟᱜ ᱵᱷᱤᱰᱤᱭᱳ ᱨᱮᱫᱚ ᱵᱚᱱ ᱵᱟᱲᱟᱭᱟ ᱯᱷᱮᱢᱟᱥ ᱯᱷᱩᱴᱵᱚᱞᱟᱨ ᱥᱮ ᱤᱭᱩᱴᱤᱭᱩᱵᱟᱨ ᱟᱨ ᱵᱚᱱ ᱢᱮᱱ ᱫᱟᱲᱮᱭᱟᱜᱼᱟ ᱵᱞᱚᱜᱟᱨ, ᱡᱟᱦᱟᱸᱭᱟᱜ ᱧᱩᱛᱩᱢ ᱫᱚ ᱦᱩᱭᱩᱜ ᱠᱟᱱᱟ ᱥᱟᱫᱷᱩ ᱢᱟᱨᱟᱱᱰᱤ᱾ ᱜᱟᱛᱮ ᱠᱚ, ᱱᱩᱭ ᱢᱤᱫᱴᱮᱡ ᱵᱷᱤᱰᱤᱭᱳ ᱨᱮ ᱛᱤᱱᱟᱹᱜ ᱯᱚᱭᱥᱟᱭ ᱠᱟᱹᱢᱤ ᱠᱮᱫᱟ, ᱫᱮᱞᱟ ᱵᱚᱱ ᱵᱟᱲᱟᱭᱟ ᱰᱤᱴᱮᱞ ᱛᱮ᱾ ᱜᱟᱛᱮ ᱠᱚ, ᱤᱭᱩᱴᱤᱭᱩᱵ ᱫᱚ ᱢᱤᱫᱴᱮᱡ ᱚᱱᱠᱟᱱᱟᱜ ᱯᱞᱮᱴᱯᱷᱚᱨᱢ ᱠᱟᱱᱟ ᱡᱟᱦᱟᱸ ᱠᱷᱚᱱ ᱟᱵᱚ ᱡᱮᱱᱩᱭᱤᱱ ᱛᱟᱹᱨᱤᱠᱟ ᱛᱮ ᱯᱚᱭᱥᱟ ᱵᱚᱱ ᱠᱟᱢᱟᱣ ᱫᱟᱲᱮᱭᱟᱜᱼᱟ ᱵᱷᱤᱰᱤᱭᱳ ᱰᱟᱞᱟᱣ ᱠᱟᱛᱮ᱾ ᱛᱚ ᱥᱟᱫᱷᱩ ᱢᱟᱨᱟᱱᱰᱤ ᱟᱯᱮ ᱡᱚᱛᱚ ᱦᱚᱲ ᱯᱮ ᱵᱟᱲᱟᱭ ᱜᱮᱭᱟ, ᱱᱩᱭ ᱫᱚ ᱢᱤᱫᱴᱮᱡ ᱯᱷᱩᱴᱵᱚᱞᱟᱨ ᱠᱟᱱᱟᱭ, ᱥᱟᱛᱷ ᱨᱮ ᱤᱭᱩᱴᱤᱭᱩᱵ ᱨᱮᱦᱚᱸ ᱵᱷᱤᱰᱤᱭᱳ ᱟᱯᱞᱳᱰ ᱛᱟᱦᱮᱱᱟᱭ, ᱵᱞᱚᱜ ᱵᱷᱤᱰᱤᱭᱳ᱾ ᱟᱨ 2024, 5 ᱢᱮ 2024 ᱨᱮ ᱢᱤᱫᱴᱮᱡ ᱵᱷᱤᱰᱤᱭᱳ ᱟᱯᱞᱳᱰ ᱞᱮᱫᱟ, ᱡᱟᱦᱟᱸ ᱫᱚ ᱢᱤᱫᱴᱮᱡ ᱮᱞᱵᱟᱢ ᱵᱷᱤᱰᱤᱭᱳ ᱛᱟᱦᱮᱸ ᱞᱮᱱ ᱛᱟᱭᱟ᱾ ᱜᱟᱛᱮ ᱠᱚ, ᱚᱱᱟ ᱵᱷᱤᱰᱤᱭᱳ ᱨᱮᱫᱚ ᱟᱵᱚ ᱦᱤᱨᱳᱭᱤᱱ ᱠᱤ ᱨᱩᱯ ᱨᱮᱵᱚᱱ ᱧᱮᱞ ᱧᱟᱢ ᱞᱮᱫᱮᱭᱟ ᱢᱟᱥᱩᱢ ᱥᱤᱝ, ᱟᱨ ᱠᱷᱩᱫ ᱥᱟᱫᱷᱩ ᱫᱟᱫᱟ ᱱᱚᱣᱟ ᱵᱷᱤᱰᱤᱭᱳ ᱨᱮᱫᱚ ᱦᱤᱨᱳ ᱠᱤ ᱨᱩᱯ ᱨᱮᱵᱚᱱ ᱧᱮᱞ ᱞᱮᱫᱮᱭᱟ᱾ ᱛᱚ ᱚᱱᱟ ᱵᱷᱤᱰᱤᱭᱳ ᱨᱮ ᱵᱷᱤᱭᱩᱡᱽ ᱱᱤᱛ ᱦᱟᱹᱵᱤᱡ ᱛᱮᱠᱚ ᱦᱮᱡ ᱠᱟᱱᱟ 6 ᱢᱤᱞᱤᱭᱚᱱ, ᱢᱮᱱ ᱫᱟᱲᱮᱭᱟᱜᱼᱟ ᱵᱚᱱ ᱜᱟᱛᱮ ᱠᱚ 60 ᱞᱟᱠᱷ ᱵᱷᱤᱭᱩᱡᱽ ᱢᱮᱱᱟᱜ ᱠᱚᱣᱟ᱾ ᱛᱚ 60 ᱞᱟᱠᱷ ᱵᱷᱤᱭᱩᱡᱽ ᱨᱮ ᱛᱤᱱᱟᱹᱜ ᱯᱚᱭᱥᱟᱭ ᱠᱟᱹᱢᱤ ᱠᱮᱫᱟ ᱥᱟᱫᱷᱩ ᱢᱟᱨᱟᱱᱰᱤ ᱱᱚᱣᱟ ᱵᱷᱤᱰᱤᱭᱳ ᱠᱷᱚᱱ? ᱜᱟᱛᱮ ᱠᱚ, ᱤᱭᱩᱴᱤᱭᱩᱵ ᱨᱮᱫᱚ ᱟᱭᱢᱟ ᱜᱟᱱ ᱠᱮᱴᱮᱜᱚᱨᱤ ᱢᱮᱱᱟᱜᱼᱟ ᱵᱷᱤᱰᱤᱭᱳ ᱨᱮᱱᱟᱜ᱾ ᱛᱚ ᱠᱮᱴᱮᱜᱚᱨᱤ ᱠᱮ ᱦᱤᱥᱟᱹᱵ ᱛᱮ ᱡᱟᱦᱟᱸ RPM ᱛᱟᱦᱮᱱ ᱠᱟᱱᱟ, ᱟᱨ RPM ᱠᱮ ᱦᱤᱥᱟᱹᱵ ᱛᱮᱜᱮ ᱟᱵᱚᱣᱟᱜ ᱨᱮᱵᱷᱮᱱᱤᱭᱩ ᱫᱚ ᱡᱮᱱᱟᱨᱮᱴᱚᱜ ᱠᱟᱱᱟ᱾ ᱛᱚ ᱟᱜᱟᱨ ᱢᱟᱱ ᱞᱮᱛᱮ ᱠᱤ ᱤᱱᱰᱤᱭᱟ ᱨᱮ, ᱟᱵᱚ ᱵᱷᱟᱨᱚᱛ ᱫᱤᱥᱚᱢ ᱨᱮᱱᱟᱜ ᱡᱟᱦᱟᱸ RPM ᱡᱮ ᱢᱮᱱᱟᱜᱼᱟ, 1000 ᱵᱷᱤᱭᱩᱡᱽ ᱨᱮ 20 ᱴᱟᱠᱟ ᱠᱷᱚᱱ ᱞᱟᱹᱭ ᱠᱟᱛᱮ 100 ᱴᱟᱠᱟ ᱦᱟᱹᱵᱤᱡ ᱢᱮᱱᱟᱜᱼᱟ ᱜᱟᱛᱮ ᱠᱚ᱾ ᱛᱚ ᱟᱜᱟᱨ ᱠᱚᱢ ᱥᱮ ᱠᱚᱢ 20 ᱴᱟᱠᱟ ᱢᱤᱫᱴᱮᱡ 1000 ᱵᱷᱤᱭᱩᱡᱽ ᱨᱮ ᱟᱜᱟᱨ ᱱᱩᱭᱟᱜ RPM ᱵᱚᱱ ᱢᱮᱱ ᱠᱟᱛᱮ ᱵᱚᱱ ᱪᱟᱞᱟᱜᱼᱟ, ᱛᱟᱵ ᱩᱱᱤ ᱫᱚ 6 ᱢᱤᱞᱤᱭᱚᱱ ᱵᱷᱤᱭᱩᱡᱽ ᱨᱮ ᱩᱱᱤᱭᱟᱜ ᱯᱚᱭᱥᱟ ᱫᱚ ᱦᱩᱭᱩᱜ ᱠᱟᱱ ᱛᱟᱭᱟ 1,20,000᱾ ᱟᱜᱟᱨ 20 ᱴᱟᱠᱟ ᱠᱟᱛᱮ ᱩᱱᱤ RPM ᱮ ᱧᱟᱢ ᱠᱟᱜ 1000 ᱨᱮ, ᱛᱟᱵ ᱟᱜᱟᱨ ᱜᱟᱛᱮ ᱠᱚ ᱡᱟᱫᱟ ᱠᱷᱚᱱ ᱡᱟᱫᱟ ᱢᱟᱱ ᱞᱮᱛᱮ ᱦᱮᱸ ᱠᱤ 100 ᱴᱟᱠᱟ ᱩᱱᱤᱭᱟᱜ RPM ᱢᱮᱱᱟᱜ ᱛᱟᱭᱟ, ᱛᱟᱵ ᱚᱱᱟ ᱵᱷᱤᱰᱤᱭᱳ ᱨᱮ ᱩᱱᱤ ᱫᱚ 6 ᱞᱟᱠᱷ ᱴᱟᱠᱟᱭ ᱠᱟᱹᱢᱤ ᱟᱠᱟᱫᱼᱟ ᱜᱟᱛᱮ ᱠᱚ, ᱱᱚᱝᱠᱟ ᱢᱮᱱᱟᱜᱼᱟ᱾ ᱞᱮᱠᱤᱱ ᱩᱱᱟᱹᱜ ᱡᱟᱹᱥᱛᱤ 6 ᱞᱟᱠᱷ ᱫᱚ ᱵᱟᱝ ᱦᱩᱭᱩᱜᱼᱟ, ᱪᱮᱫᱟᱜ ᱥᱮ ᱤᱱᱰᱤᱭᱟ ᱨᱮᱱᱟᱜ RPM ᱵᱚᱦᱩᱛ ᱠᱚᱢ ᱢᱮᱱᱟᱜᱼᱟ᱾ ᱟᱨ ᱥᱟᱫᱷᱩ ᱢᱟᱨᱟᱱᱰᱤᱭᱟᱜ ᱡᱟᱦᱟᱸ ᱪᱮᱱᱮᱞ ᱨᱮᱱᱟᱜ ᱠᱮᱴᱮᱜᱚᱨᱤ ᱛᱟᱦᱮᱸ ᱞᱮᱱᱟ, ᱚᱱᱟ ᱫᱚ ᱠᱩᱪ ᱟᱞᱟᱜᱽ ᱛᱟᱦᱮᱸ ᱞᱮᱱᱟ᱾ ᱵᱞᱚᱜᱥ ᱪᱮᱱᱮᱞ ᱨᱮ ᱢᱚᱛᱞᱚᱵ ᱢᱤᱫᱴᱮᱡ ᱵᱷᱤᱰᱤᱭᱳ ᱰᱟᱞᱟᱣ ᱞᱮᱫᱟ, ᱛᱚ ᱚᱱᱟᱛᱮ ᱦᱩᱭ ᱫᱟᱲᱮᱭᱟᱜᱼᱟ ᱠᱤ RPM ᱠᱚᱢ ᱜᱮ ᱢᱮᱱᱟᱜ ᱠᱚᱛᱟᱭᱟ᱾ ᱛᱚ ᱡᱟᱦᱟᱸ ᱛᱤᱱᱟᱹᱜ ᱜᱮ RPM ᱢᱮᱱᱟᱜ, ᱚᱱᱟ ᱦᱤᱥᱟᱹᱵ ᱛᱮᱜᱮ ᱩᱱᱤᱭᱟᱜ ᱨᱮᱵᱷᱮᱱᱤᱭᱩ ᱡᱮᱱᱟᱨᱮᱴ ᱠᱟᱱᱟ᱾ ᱞᱮᱠᱤᱱ ᱵᱚᱱ ᱢᱮᱱ ᱫᱟᱲᱮᱭᱟᱜᱼᱟ ᱜᱟᱛᱮ ᱠᱚ, ᱠᱚᱢ ᱥᱮ ᱠᱚᱢ ᱩᱱᱤ ᱫᱚ 1 ᱞᱟᱠᱷ ᱴᱟᱠᱟ ᱫᱚ ᱟᱨᱟᱢ ᱛᱮ ᱠᱟᱹᱢᱤ ᱟᱠᱟᱫ ᱚᱱᱟ ᱵᱷᱤᱰᱤᱭᱳ ᱠᱷᱚᱱ᱾ ᱟᱨ ᱡᱟᱫᱟ ᱠᱷᱚᱱ ᱡᱟᱫᱟ ᱟᱜᱟᱨ RPM ᱦᱮᱱᱟᱜ ᱛᱟᱭᱟ, ᱛᱚ ᱚᱱᱟ ᱦᱤᱥᱟᱹᱵ ᱛᱮ 100 ᱴᱟᱠᱟ ᱟᱜᱟᱨ RPM ᱢᱮᱱᱟᱜ ᱛᱟᱭᱟ, ᱢᱮᱱᱠᱷᱟᱱ ᱫᱚ 6 ᱞᱟᱠᱷ ᱴᱟᱠᱟ᱾ ᱟᱜᱟᱨ 50 ᱴᱟᱠᱟ RPM ᱢᱮᱱᱟᱜ ᱛᱟᱭᱟ, ᱛᱟᱵ ᱠᱷᱟᱡ ᱫᱚ ᱵᱚᱞᱮ 3 ᱞᱟᱠᱷ ᱴᱟᱠᱟ᱾ ᱟᱨ 25 ᱴᱟᱠᱟ ᱟᱜᱟᱨ RPM ᱢᱮᱱᱟᱜ ᱛᱟᱭᱟ, ᱢᱮᱱᱠᱷᱟᱱ ᱫᱚ 1.5 ᱞᱟᱠᱷ ᱴᱟᱠᱟ ᱫᱚ ᱡᱟᱹᱨᱩᱲᱮ ᱠᱟᱹᱢᱤ ᱟᱠᱟᱫ ᱜᱮᱭᱟ ᱥᱟᱫᱷᱩ ᱢᱟᱨᱟᱱᱰᱤ ᱚᱱᱟ ᱮᱞᱵᱟᱢ ᱵᱷᱤᱰᱤᱭᱳ ᱠᱷᱚᱱ᱾ ᱛᱚᱵᱮ ᱜᱟᱛᱮ ᱠᱚ, ᱱᱚᱣᱟ ᱠᱟᱱ ᱜᱮᱭᱟ ᱥᱟᱪᱟᱭ ᱫᱚ ᱠᱤ ᱪᱮᱫᱟᱜ ᱥᱮ ᱤᱭᱩᱴᱩᱵᱽ ᱨᱮᱱᱟᱜ RPM ᱢᱮᱱᱟᱜᱼᱟ ᱤᱱᱰᱤᱭᱟ ᱨᱮᱫᱚ ᱠᱚᱢ ᱜᱮᱭᱟ᱾ ᱟᱜᱟᱨ ᱱᱚᱣᱟ ᱵᱷᱤᱰᱤᱭᱳ ᱜᱮ ᱭᱟ ᱪᱟᱦᱮ ᱱᱚᱣᱟ ᱵᱷᱤᱰᱤᱭᱳ ᱨᱮᱱ ᱚᱰᱤᱭᱮᱱᱥ ᱜᱮ UK ᱭᱟ US ᱠᱷᱚᱱ ᱠᱚ ᱛᱟᱦᱮᱸ ᱠᱚᱜᱼᱟ, ᱛᱚ ᱱᱚᱣᱟ ᱨᱮᱱᱟᱜ ᱟᱨᱱᱤᱝ ᱡᱟᱦᱟᱸ ᱛᱟᱦᱮᱸ ᱞᱮᱱᱟ 5 ᱜᱩᱱᱟ ᱦᱩᱭ ᱫᱟᱲᱮᱭᱟ ᱠᱚᱣᱟ᱾ ᱢᱟᱱ ᱞᱮᱛᱮ 6 ᱞᱟᱠᱷ ᱟᱨᱱᱤᱝ ᱟᱜᱟᱨ ᱤᱱᱰᱤᱭᱟ ᱨᱮ ᱦᱩᱭᱩᱜ ᱠᱟᱱᱟ, ᱛᱚ ᱵᱟᱦᱟᱨ ᱨᱮ ᱚᱱᱟ ᱡᱟᱦᱟᱸ ᱟᱞᱟᱜᱽ ᱚᱰᱤᱭᱮᱱᱥ ᱠᱚ ᱛᱟᱦᱮᱸ ᱠᱚᱜᱼᱟ UK ᱭᱟ US ᱨᱮᱱ, ᱛᱚ 5 ᱠᱷᱚᱱ 10 ᱜᱩᱱᱟ, ᱢᱮᱱ ᱫᱟᱲᱮᱭᱟᱜᱼᱟ ᱵᱚᱱ 60 ᱞᱟᱠᱷ ᱴᱟᱠᱟᱭ ᱠᱟᱹᱢᱤ ᱠᱮᱭᱟ ᱥᱟᱫᱷᱩ ᱢᱟᱨᱟᱱᱰᱤ ᱫᱚ᱾ ᱥᱮ ᱟᱨ 10 ᱜᱩᱱᱟ ᱦᱩᱭ ᱠᱚᱜᱼᱟ 60 ᱞᱟᱠᱷ, ᱩᱥᱠᱮ ᱵᱟᱫ 5 ᱜᱩᱱᱟ ᱚᱱᱟ ᱨᱮᱱᱟᱜ 30 ᱞᱟᱠᱷ ᱯᱚᱭᱥᱟ ᱦᱩᱭ ᱠᱚᱜᱼᱟ ᱜᱟᱛᱮ ᱠᱚ᱾ ᱞᱮᱠᱤᱱ ᱡᱟᱦᱟᱸ ᱥᱟᱫᱷᱩ ᱢᱟᱨᱟᱱᱰᱤ ᱡᱟᱦᱟᱸ ᱵᱷᱤᱰᱤᱭᱳ ᱵᱮᱱᱟᱣ ᱠᱟᱜ, ᱚᱱᱟ ᱨᱮ ᱚᱰᱤᱭᱮᱱᱥ ᱫᱚ ᱟᱵᱚᱣᱟᱜ ᱡᱷᱟᱲᱠᱷᱚᱸᱰ, ᱯᱚᱥᱪᱤᱢ ᱵᱟᱝᱜᱟᱞ, ᱟᱥᱟᱢ, ᱩᱲᱤᱥᱥᱟ, ᱢᱮᱱ ᱫᱟᱲᱮᱭᱟᱜᱼᱟ ᱵᱚᱱ ᱵᱷᱟᱨᱚᱛ ᱟᱱᱰᱟᱨ ᱠᱷᱚᱡ ᱜᱮ ᱢᱮᱱᱟᱜ ᱠᱚᱣᱟ᱾ ᱛᱚ ᱚᱱᱟ ᱦᱤᱥᱟᱹᱵ ᱛᱮ ᱥᱟᱫᱷᱩ ᱢᱟᱨᱟᱱᱰᱤᱭᱟᱜ ᱡᱟᱦᱟᱸ ᱮᱥᱴᱤᱢᱮᱴ ᱟᱨᱱᱤᱝ ᱵᱚᱱ ᱢᱮᱱ ᱠᱮᱫᱟ, ᱤᱱᱟᱹᱜ ᱦᱩᱭ ᱜᱚᱛᱮᱜ ᱠᱟᱱᱟ ᱜᱟᱛᱮ ᱠᱚ᱾ ᱵᱟᱠᱤ ᱥᱟᱫᱷᱩ ᱢᱟᱨᱟᱱᱰᱤᱭᱟᱜ ᱯᱷᱩᱴᱵᱚᱞ ᱥᱠᱤᱞ ᱟᱯᱮ ᱪᱮᱫ ᱞᱮᱠᱟ ᱯᱮ ᱠᱩᱥᱤᱭᱟᱜ ᱠᱟᱱᱟ ᱥᱮ ᱵᱟᱝ? ᱩᱱᱤᱭᱟᱜ ᱚᱠᱟᱴᱟᱜ ᱥᱠᱤᱞ ᱥᱮ ᱚᱠᱟᱴᱟᱜ ᱵᱷᱤᱰᱤᱭᱳ ᱥᱮ ᱩᱱᱤᱭᱟᱜ ᱪᱮᱫ ᱯᱮ ᱠᱩᱥᱤᱭᱟᱜ ᱠᱟᱱᱟ, ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱧᱟᱯᱟᱢ ᱠᱟᱱᱟ ᱵᱚᱱ ᱟᱨ ᱢᱤᱫᱴᱮᱡ ᱵᱷᱤᱰᱤᱭᱳ ᱨᱮ᱾ ᱢᱟ ᱮᱱᱠᱷᱟᱱ ᱡᱚᱦᱟᱨ᱾